ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱴᱷᱮᱱᱴᱟ ᱢᱩᱨᱢᱩ ᱜᱚᱢᱠᱮᱭᱟᱜ ᱚᱞ ᱪᱩᱛᱤ ᱠᱟᱹᱦᱱᱤ ᱞᱮ ᱯᱚᱧᱪᱟᱥ᱾ ᱟᱲᱟᱝ ᱨᱮ ᱤᱧ ᱜᱮ ᱮᱵᱷᱮᱱ ᱠᱩᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱪᱩᱛᱤ ᱠᱟᱹᱦᱱᱤ ᱞᱮ ᱯᱚᱧᱪᱟᱥ᱾ 1992 ᱥᱟᱞ ᱨᱮᱱᱟᱜ ᱜᱷᱚᱴᱚᱱᱟ᱾ ᱥᱤᱛᱩᱝ ᱫᱤᱱ ᱠᱳᱞᱠᱟᱛᱟ ᱥᱮᱫ ᱨᱮᱱ ᱢᱤᱫ ᱚᱯᱷᱤᱥ ᱜᱟᱛᱮ ᱟᱨ ᱤᱧ ᱠᱳᱞᱠᱟᱛᱟ ᱫᱟᱬᱟᱱ ᱞᱤᱧ ᱪᱟᱞᱟᱣ ᱟᱠᱟᱱᱟ᱾ ᱫᱷᱚᱨᱢᱚᱛᱚᱞᱟ ᱥᱩᱨ ᱠᱚᱨᱮ ᱟᱹᱪᱩᱨ ᱵᱟᱲᱟ ᱠᱟᱛᱮ ᱢᱚᱱᱩᱢᱮᱱᱴ ᱥᱮ ᱥᱚᱦᱤᱫ ᱢᱤᱱᱟᱨ ᱞᱟᱛᱟᱨ ᱴᱷᱮᱱ ᱞᱤᱧ ᱦᱮᱡ ᱮᱱᱟ᱾ ᱥᱚᱦᱤᱫ ᱢᱤᱱᱟᱨ ᱨᱮ ᱞᱤᱧ ᱫᱮᱡᱚᱜ ᱞᱟᱹᱜᱤᱫ ᱢᱤᱫᱴᱟᱝ ᱯᱩᱞᱤᱥ ᱯᱟᱦᱨᱟ ᱢᱮᱱᱟᱭᱟ᱾ ᱯᱨᱚᱵᱮᱥ ᱢᱩᱞᱞᱚ 5 ᱴᱟᱠᱟ, ᱦᱟᱛᱟᱣ ᱠᱮᱫᱟᱭ 10 ᱴᱟᱠᱟ ᱠᱟᱛᱮ᱾ ᱞᱟᱹᱭᱫᱟᱭ, ᱞᱟᱞ ᱵᱟᱡᱟᱨ ᱠᱷᱚᱱ ᱯᱟᱨᱢᱤᱥᱚᱱ ᱟᱹᱜᱩ ᱞᱮᱠᱷᱟᱱ 5 ᱴᱟᱠᱟ ᱛᱮ ᱵᱚᱞᱚ ᱦᱚᱪᱚᱣᱟᱜᱼᱟ᱾ ᱢᱤᱱᱟᱨ ᱵᱷᱤᱛᱨᱤ ᱵᱚᱞᱚᱭᱮᱱᱟᱞᱤᱧ᱾ ᱟᱹᱪᱩᱨ ᱟᱹᱪᱩᱨ ᱛᱮ ᱫᱷᱟᱯ ᱠᱮ ᱫᱷᱟᱯ ᱫᱮᱡᱚᱜ ᱠᱟᱱᱟᱞᱤᱧ ᱟᱨ ᱠᱟᱸᱛ ᱨᱮᱱᱟᱜ ᱯᱷᱩᱠᱟᱨ ᱛᱮ ᱠᱳᱞᱠᱟᱛᱟ ᱵᱟᱡᱟᱨ ᱞᱤᱧ ᱠᱚᱭᱚᱜ ᱮᱫᱟ᱾ ᱮᱠᱷᱮᱱ ᱫᱟᱞᱟᱱ ᱟᱨ ᱫᱟᱞᱟᱱ ᱜᱮ ᱧᱮᱞᱚᱜ ᱠᱟᱱᱟ᱾ ᱚᱱᱟ ᱛᱮᱜᱮ ᱡᱟᱹᱱᱤᱡ ᱠᱳᱞᱠᱟᱛᱟ ᱫᱚ ᱥᱤᱴᱤ ᱚᱯᱷ ᱯᱞᱮᱥᱮᱥ ᱠᱚ ᱢᱮᱛᱟᱜᱼᱟ᱾ ᱟᱫᱚ 10-12 ᱛᱚᱞᱟ ᱞᱮᱠᱟ ᱪᱟᱞᱟᱜ ᱛᱮᱫᱚ ᱛᱷᱟᱠᱟᱣ ᱩᱛᱟᱹᱨ ᱮᱱᱟᱞᱤᱧ ᱟᱨ ᱟᱹᱰᱤ ᱥᱩᱱᱥᱟᱱ ᱜᱮ ᱵᱩᱡᱷᱟᱹᱜ ᱠᱟᱱᱟ᱾ ᱯᱟᱪᱷᱮ ᱠᱩᱢᱵᱽᱲᱩ ᱠᱚ ᱡᱟᱹᱯᱩᱫ ᱞᱤᱧ, ᱚᱱᱟ ᱵᱚᱛᱚᱨ ᱛᱮᱦᱚᱸ ᱟᱫᱚ ᱵᱟᱝ ᱞᱤᱧ ᱨᱟᱠᱟᱵ ᱞᱮᱱᱟ᱾ ᱟᱬᱜᱚ ᱠᱟᱛᱮ ᱜᱮ CSTC bus stand ᱥᱩᱨ ᱛᱮ ᱞᱤᱧ ᱪᱟᱞᱟᱣ ᱮᱱᱟ᱾ ᱚᱸᱰᱮ ᱥᱟᱢᱟᱝ ᱨᱮᱜᱮ ᱟᱭᱢᱟ ᱫᱚᱠᱟᱱ ᱠᱟᱵᱽᱡᱤ ᱞᱮᱵᱩ ᱥᱚᱨᱵᱚᱛ ᱠᱚ ᱟᱹᱠᱷᱨᱤᱧ ᱠᱟᱱᱟ᱾ ᱟᱹᱞᱤᱧ ᱩᱱᱠᱩ ᱥᱩᱨ ᱪᱟᱞᱟᱜ ᱛᱮ ᱦᱚᱦᱚ ᱠᱚ ᱫᱷᱩᱨᱟᱹᱣ ᱮᱱᱟ, "ᱞᱮ 50, ᱞᱮ 50, 1 50᱾" ᱥᱤᱛᱩᱝ ᱛᱮ ᱫᱟᱜ ᱦᱚᱸ ᱛᱮᱛᱟᱝ ᱠᱟᱜ ᱞᱤᱧᱟ᱾ ᱚᱱᱟᱛᱮ ᱢᱤᱫ ᱜᱮᱞᱟᱥ ᱠᱟᱛᱮ ᱥᱚᱨᱵᱚᱛ ᱫᱟᱜ ᱧᱩ ᱜᱮᱞᱤᱧ ᱜᱚᱴᱟ ᱠᱮᱫᱟ᱾ ᱠᱩᱞᱤ ᱠᱮᱫ ᱠᱚᱣᱟᱞᱤᱧ, "ᱛᱤᱱᱟᱹᱜ ᱠᱟᱛᱮ ᱜᱮᱞᱟᱥ?" 1 50᱾ ᱛᱮᱞᱟ ᱟᱫ ᱞᱤᱧᱟ ᱠᱚ, ᱢᱤᱫᱴᱟᱝ ᱵᱳᱨᱰ ᱨᱮᱦᱚᱸ ᱚᱞ ᱢᱮᱱᱟᱜᱼᱟ, 1 ᱴᱟᱠᱟ 50 ᱯᱚᱭᱥᱟ᱾ ᱟᱫᱚ ᱵᱟᱱᱟ ᱦᱚᱲ ᱢᱤᱫ ᱜᱤᱞᱟᱥ ᱠᱟᱛᱮ ᱥᱚᱨᱵᱚᱛ ᱮ ᱮᱢᱟᱫ ᱞᱤᱧᱟ᱾ ᱟᱹᱞᱤᱧ ᱦᱚᱸ ᱛᱮᱛᱟᱝ ᱡᱟᱞᱟ ᱠᱚᱰᱚᱡ ᱠᱚᱰᱚᱡ ᱪᱚᱴ ᱥᱮᱡ ᱠᱚᱭᱚᱜ ᱠᱟᱛᱮ ᱞᱤᱧ ᱡᱮᱢᱵᱮᱫ ᱜᱚᱫ ᱠᱮᱫᱟ᱾ ᱟᱨ ᱜᱤᱞᱟᱥ ᱞᱟᱛᱟᱨ ᱨᱮ ᱟᱹᱣᱨᱤ ᱫᱚᱦᱚ ᱵᱟᱲᱟᱭ ᱛᱮᱜᱮ ᱵᱟᱝ ᱵᱟᱝ ᱛᱮᱜᱮ ᱟᱨ ᱢᱤᱫ ᱜᱤᱞᱟᱥ ᱠᱟᱛᱮ ᱫᱩᱞ ᱜᱚᱫ ᱟᱫ ᱞᱤᱧᱟ᱾ ᱵᱟᱫᱽᱫᱷᱚ ᱛᱮᱜᱮ ᱧᱩ ᱦᱩᱭᱮᱱ ᱛᱟᱹᱞᱤᱧᱟ᱾ ᱱᱤᱭᱟᱹ ᱵᱟᱨ ᱦᱚᱸ ᱟᱨᱦᱚᱸ ᱫᱩᱞ ᱞᱟᱹᱜᱤᱫ ᱜᱮ ᱠᱮᱲᱠᱮᱲᱮᱜ ᱠᱟᱱ ᱛᱟᱦᱮᱸ ᱠᱟᱱᱟ᱾ ᱢᱮᱱᱠᱷᱟᱱ ᱱᱤᱭᱟᱹ ᱵᱟᱨ ᱫᱚ ᱵᱟᱱᱟ ᱦᱚᱲ ᱜᱮ ᱜᱤᱞᱟᱥ ᱩᱞᱴᱟᱹ ᱠᱟᱛᱮ ᱞᱤᱧ ᱫᱚᱦᱚ ᱠᱮᱫᱟ᱾ ᱧᱩ ᱠᱟᱛᱮ 10 ᱴᱟᱠᱟ ᱞᱤᱧ ᱮᱢᱟᱭ ᱠᱟᱱᱟ, ᱡᱚᱛᱚ ᱠᱚᱛᱮ ᱦᱤᱥᱟᱹᱵ ᱨᱮ 6 ᱴᱟᱠᱟ ᱦᱩᱭᱩᱜ ᱠᱟᱱᱟ᱾ ᱟᱨ 4 ᱴᱟᱠᱟ ᱱᱟᱦᱟᱜ ᱯᱷᱮᱨᱚᱛ ᱞᱤᱧ ᱧᱟᱢᱟ᱾ ᱳ ᱵᱟᱵᱟ, ᱚᱠᱟᱨᱮ ᱯᱷᱮᱨᱚᱛ? ᱩᱞᱴᱟᱹ ᱢᱮᱛᱟᱞᱤᱧ ᱠᱟᱱᱟᱭ ᱟᱨᱦᱚᱸ 8 ᱴᱟᱠᱟ ᱞᱟᱜᱟᱜᱼᱟ᱾ ᱟᱹᱞᱤᱧ ᱢᱟᱛᱚ ᱟᱸᱡᱚᱢ ᱠᱟᱛᱮ ᱜᱮ ᱵᱷᱟᱹᱲᱩᱢᱵᱷᱟᱜ᱾ 8 ᱴᱟᱠᱟ ᱫᱚ ᱪᱮᱫᱟᱜ? 1 ᱴᱟᱠᱟ 50 ᱠᱟᱛᱮ ᱜᱮᱛᱚᱢ ᱞᱟᱹᱭ ᱠᱮᱫᱟ᱾ ᱯᱟᱥᱮ ᱨᱮ ᱛᱤᱸᱜᱩ ᱟᱠᱟᱱ ᱵᱟᱨ ᱯᱮ ᱦᱚᱲ ᱛᱮ ᱢᱤᱫᱴᱟᱝ ᱵᱳᱨᱰ ᱩᱫᱩᱜ ᱠᱟᱛᱮ ᱠᱚ ᱞᱟᱹᱭ ᱜᱚᱫ ᱠᱮᱫᱟ, "ᱱᱚᱜᱼᱚᱭ ᱚᱞ ᱵᱟᱵᱤᱱ ᱧᱮᱞ ᱫᱟ? ᱛᱤᱱᱟᱹᱜ ᱚᱞ ᱢᱮᱱᱟᱜᱼᱟ?" ᱧᱮᱞᱟᱞᱤᱧ 1 ᱴᱟᱠᱟ 50 ᱯᱚᱭᱥᱟ ᱚᱞ ᱵᱳᱨᱰ ᱫᱚ ᱛᱤᱱ ᱠᱚᱨᱮ ᱪᱚ ᱵᱚᱫᱚᱞ ᱟᱠᱟᱱ ᱛᱮ 4 ᱴᱟᱠᱟ 50 ᱯᱚᱭᱥᱟ ᱟᱠᱟᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱢᱟᱹᱱ ᱴᱷᱮᱱᱴᱟ ᱢᱩᱨᱢᱩ ᱜᱚᱢᱠᱮᱭᱟᱜ ᱚᱞ ᱨᱩᱛᱤ ᱠᱟᱹᱦᱱᱤ ᱞᱮ ᱯᱚᱧᱪᱟᱥ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾